ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱡᱟᱦᱟᱸ ᱫᱚ ᱟᱵᱚᱣᱟᱜ ᱥᱟᱶᱛᱟ ᱥᱚᱢᱟᱡᱽ ᱨᱮ ᱡᱟᱦᱟᱸ ᱠᱩᱲᱤ ᱜᱤᱫᱽᱨᱟᱹ ᱢᱮᱱᱟᱜ ᱠᱚ, ᱡᱟᱦᱟᱸᱭ ᱱᱤᱨᱟᱹᱞᱟ ᱰᱟᱺᱜᱩᱣᱟᱹ ᱠᱩᱲᱤ ᱜᱤᱫᱽᱨᱟᱹ, ᱱᱩᱠᱩ ᱞᱟᱹᱜᱤᱫ ᱛᱮ ᱢᱤᱫ ᱴᱤᱠᱟᱹᱜ ᱥᱤᱸᱫᱩᱨ ᱫᱚ ᱛᱤᱱᱟᱹᱜ ᱜᱟᱱ ᱫᱟᱢᱚᱜᱼᱟ? ᱟᱨ ᱟᱵᱚᱣᱟᱜ ᱥᱟᱶᱛᱟ ᱥᱚᱢᱟᱡᱽ ᱨᱮ ᱢᱤᱫ ᱴᱤᱠᱟᱹᱜ ᱥᱤᱸᱫᱩᱨ ᱫᱚ ᱛᱤᱱᱟᱹᱜ ᱜᱚᱱᱚᱝ ᱟᱱᱟ ᱟᱨ ᱛᱤᱱᱟᱹᱜ ᱫᱟᱢ ᱟᱱᱟ ᱰᱟᱺᱜᱩᱣᱟᱹ ᱠᱩᱲᱤ ᱜᱤᱫᱽᱨᱟᱹ ᱞᱟᱹᱜᱤᱫ ᱛᱮ? ᱟᱨ ᱢᱤᱫ ᱴᱤᱠᱟᱹᱜ ᱥᱤᱸᱫᱩᱨ ᱫᱚ ᱛᱤᱱᱟᱹᱜ ᱨᱟᱹᱥᱠᱟᱹᱣᱟᱱᱟ, ᱱᱚᱣᱟ ᱵᱟᱰᱟᱭ ᱫᱚᱨᱠᱟᱨ ᱠᱟᱱᱟ ᱟᱵᱚᱣᱟᱜ ᱱᱚᱣᱟ ᱥᱟᱶᱛᱟ ᱥᱚᱢᱟᱡᱽ ᱨᱮ᱾ ᱡᱮᱞᱮᱠᱟ ᱟᱵᱚᱣᱟᱜ ᱥᱟᱶᱛᱟ ᱥᱚᱢᱟᱡᱽ ᱨᱮ ᱱᱩᱱᱟᱹᱜ ᱢᱚᱡᱽ ᱱᱤᱭᱚᱢ ᱢᱮᱱᱟᱜ ᱛᱟᱵᱚᱣᱟ ᱱᱚᱣᱟ ᱥᱤᱸᱫᱩᱨ ᱨᱮᱱᱟᱜ, ᱡᱟᱦᱟᱸ ᱫᱚ ᱢᱤᱫ ᱴᱤᱠᱟᱹᱜ ᱥᱤᱸᱫᱩᱨ ᱡᱩᱫᱤ ᱡᱟᱦᱟᱸᱭᱴᱟᱜ ᱠᱩᱲᱤ ᱜᱤᱫᱽᱨᱟᱹᱣᱟᱜ ᱡᱩᱫᱤ ᱢᱚᱞᱚᱝ ᱨᱮᱢ ᱥᱟᱡᱟᱣᱟᱭ ᱠᱟᱱᱟᱢ ᱥᱮᱢ ᱥᱟᱯᱲᱟᱣᱟᱭ ᱠᱟᱱᱟᱢ, ᱛᱚ ᱩᱱᱤ ᱫᱚ ᱟᱢᱤᱡ ᱯᱟᱹᱨᱤ ᱟᱨ ᱟᱢ ᱫᱚ ᱩᱱᱤ ᱡᱩᱨᱤ᱾ ᱢᱤᱫ ᱴᱤᱠᱟᱹᱜ ᱥᱤᱸᱫᱩᱨ ᱛᱮ ᱡᱟᱹᱛᱤ ᱯᱟᱹᱨᱤᱥᱮ ᱵᱚᱫᱚᱞᱮᱫ ᱠᱟᱱᱟᱭ᱾ ᱢᱤᱫ ᱴᱤᱠᱟᱹᱜ ᱥᱤᱸᱫᱩᱨ ᱛᱮ ᱢᱤᱫᱴᱮᱱ ᱜᱷᱟᱨᱚᱸᱡᱽ ᱮ ᱵᱚᱫᱚᱞᱮᱫ ᱠᱟᱱᱟ᱾ ᱢᱤᱫ ᱴᱤᱠᱟᱹᱜ ᱥᱤᱸᱫᱩᱨ ᱛᱮ ᱢᱤᱫᱴᱮᱱ ᱡᱤᱵᱚᱱ ᱡᱩᱨᱤᱭ ᱧᱟᱢᱮ ᱠᱟᱱᱟ᱾ ᱢᱤᱫ ᱴᱤᱠᱟᱹᱜ ᱥᱤᱸᱫᱩᱨ ᱛᱮ ᱱᱚᱣᱟ ᱥᱟᱶᱛᱟ ᱥᱚᱢᱟᱡᱽ ᱨᱮ ᱢᱤᱫᱴᱮᱱ ᱟᱹᱰᱤ ᱢᱟᱨᱟᱝ ᱫᱟᱢ ᱟᱱᱟᱜ ᱦᱚᱲᱮ ᱧᱟᱢᱮ ᱠᱟᱱᱟ᱾ ᱛᱚ ᱢᱤᱫ ᱴᱤᱠᱟᱹᱜ ᱥᱤᱸᱫᱩᱨ ᱨᱮᱱᱟᱜ ᱜᱚᱱᱚᱝ ᱫᱚ ᱪᱮᱫ ᱠᱚᱢ ᱜᱮᱭᱟ? ᱢᱤᱫ ᱴᱤᱠᱟᱹᱜ ᱥᱤᱸᱫᱩᱨ ᱨᱮᱱᱟᱜ ᱫᱟᱢ ᱫᱚ ᱪᱮᱫ ᱠᱚᱢ ᱜᱮᱭᱟ? ᱛᱚ ᱡᱩᱫᱤ ᱢᱤᱫ ᱴᱤᱠᱟᱹᱜ ᱥᱤᱸᱫᱩᱨ ᱛᱮ ᱢᱤᱫᱴᱮᱡ ᱥᱟᱶᱛᱟ ᱨᱮ ᱢᱤᱫᱴᱮᱡ ᱪᱟᱸᱫᱚ ᱵᱚᱸᱜᱟ ᱞᱮᱠᱟᱱ ᱦᱚᱲ ᱡᱩᱫᱤ ᱧᱟᱢᱮᱭᱟᱭ ᱟᱨᱮ ᱵᱮᱱᱟᱜᱼᱟ, ᱛᱚ ᱚᱱᱟ ᱢᱤᱫ ᱴᱤᱠᱟᱹᱜ ᱥᱤᱸᱫᱩᱨ ᱫᱚ ᱛᱤᱦᱤᱧᱟᱜ ᱡᱩᱜᱽ ᱨᱮ ᱵᱚᱞᱮ ᱛᱤᱱᱟᱹᱜ ᱵᱟᱹᱲᱤᱡ ᱟᱠᱟᱱᱟ ᱟᱵᱚᱣᱟᱜ ᱥᱚᱢᱟᱡᱽ ᱨᱮ, ᱱᱚᱣᱟ ᱵᱤᱪᱟᱹᱨ ᱜᱮ ᱛᱤᱦᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱤᱧ ᱜᱚᱴᱟ ᱫᱤᱥᱚᱢ ᱨᱮ ᱡᱚᱛᱚ ᱞᱮᱠᱟᱱ ᱛᱮᱦᱮᱧ ᱟᱵᱚ ᱥᱟᱶᱛᱟ ᱨᱮ ᱡᱟᱦᱟᱸ ᱫᱚ ᱦᱚᱲ ᱠᱚ ᱢᱮᱱᱟᱜ ᱵᱚ, ᱤᱧ ᱞᱟᱹᱭ ᱠᱟᱛᱮ ᱤᱧ ᱟᱸᱡᱚᱢ ᱠᱚᱣᱟ ᱟᱨ ᱱᱚᱣᱟ ᱵᱤᱪᱟᱹᱨᱤᱧ ᱫᱚᱦᱚᱭᱟ, ᱢᱤᱫ ᱴᱤᱠᱟᱹᱜ ᱥᱤᱸᱫᱩᱨ ᱨᱮᱱᱟᱜ ᱛᱤᱱᱟᱹᱜ ᱜᱚᱱᱚᱝ, ᱛᱤᱱᱟᱹᱜ ᱫᱟᱢ᱾ ᱡᱮᱞᱮᱠᱟ ᱱᱤᱛᱚᱝᱟᱜ ᱥᱚᱢᱟᱡᱽ ᱨᱮ ᱱᱚᱝᱠᱟ ᱦᱚᱸ ᱧᱮᱞ ᱟᱠᱟᱱᱟ ᱡᱮ ᱟᱵᱚᱨᱮᱱ ᱠᱩᱲᱤ ᱜᱤᱫᱽᱨᱟᱹ ᱠᱚ ᱦᱟᱴ ᱠᱟᱱ, ᱯᱟᱛᱟ ᱠᱟᱱ, ᱧᱮᱧᱮᱞ ᱠᱟᱱ, ᱵᱟᱡᱟᱨ ᱠᱟᱱ, ᱫᱮᱵᱤ ᱢᱮᱞᱟ ᱠᱟᱱ, ᱠᱟᱹᱞᱤ ᱢᱮᱞᱟ ᱠᱟᱱ, ᱱᱚᱣᱟ ᱫᱚ ᱥᱟᱶᱛᱟ ᱥᱚᱢᱟᱡᱽ ᱨᱮᱱᱟᱝ ᱫᱚ ᱵᱟᱝ ᱠᱟᱱᱟ᱾ ᱟᱨ ᱢᱤᱫᱴᱮᱱ ᱡᱩᱫᱤ ᱱᱚᱜᱼᱚᱭ ᱦᱟᱸᱜ ᱦᱤᱡᱩᱜ ᱠᱟᱱ ᱠᱟᱹᱞᱤ ᱯᱩᱡᱟᱹ, ᱟᱨ ᱱᱚᱣᱟ ᱠᱟᱹᱞᱤ ᱯᱩᱡᱟᱹ ᱫᱚ ᱢᱤᱫᱴᱮᱱ ᱪᱷᱟᱹᱛᱤᱠ ᱥᱚᱢᱟᱡᱽ ᱨᱮᱱᱟᱜ ᱠᱟᱱᱟ, ᱢᱤᱫᱴᱮᱱ ᱦᱤᱱᱫᱩ ᱥᱚᱢᱟᱡᱽ ᱨᱮᱱᱟᱜ ᱠᱟᱱᱟ᱾ ᱟᱨ ᱱᱚᱣᱟ ᱠᱟᱹᱞᱤ ᱯᱩᱡᱟᱹ ᱨᱮ ᱫᱚ ᱢᱮᱞᱟ ᱦᱩᱭᱩᱜᱼᱟ, ᱧᱮᱧᱮᱞ᱾ ᱛᱚ ᱛᱤᱦᱤᱧ ᱪᱷᱟᱹᱛᱤᱠ ᱠᱚ ᱛᱤᱱᱟᱹᱜ ᱚᱱᱟ ᱢᱮᱞᱟ ᱧᱮᱞ ᱵᱟᱝ ᱠᱚ ᱪᱟᱞᱟᱜᱼᱟ, ᱚᱱᱟ ᱠᱷᱚᱡ ᱛᱤᱱ ᱜᱩᱱᱟ ᱫᱚ ᱟᱵᱚ ᱥᱟᱶᱛᱟ ᱵᱚᱱ ᱪᱟᱞᱟᱜᱼᱟ᱾ ᱪᱮᱫ ᱞᱟᱹᱜᱤᱫ ᱵᱚᱱ ᱪᱟᱞᱟᱜᱼᱟ? ᱢᱮᱞᱟ ᱧᱮᱞ, ᱧᱮᱧᱮᱞ ᱧᱮᱞ, ᱯᱤᱴᱷᱟᱹ ᱡᱚᱢ, ᱪᱩᱲᱤ ᱦᱚᱨᱚᱜ, ᱢᱟᱞᱟ ᱦᱟᱛᱟᱣ, ᱢᱩᱫᱟᱹᱢ ᱦᱟᱛᱟᱣ, ᱱᱤᱭᱟᱹ ᱞᱟᱹᱜᱤᱫ ᱵᱚᱱ ᱪᱟᱞᱟᱜᱼᱟ᱾ ᱪᱚᱞᱚ, ᱯᱷᱟᱥᱴ ᱩᱭᱦᱟᱹᱨ ᱫᱚ ᱱᱚᱣᱟ ᱠᱟᱱᱟ᱾ ᱥᱮᱠᱮᱱᱰ ᱩᱭᱦᱟᱹᱨ ᱫᱚ ᱟᱨᱦᱚᱸ ᱟᱭᱢᱟ ᱨᱚᱠᱚᱢᱟᱜ ᱢᱮᱱᱟᱜᱼᱟ ᱱᱚᱣᱟ ᱨᱮ᱾ ᱚᱱᱟ ᱞᱟᱥᱟᱲᱦᱮᱫ ᱛᱮᱵᱚᱱ ᱪᱟᱞᱟᱜᱼᱟ, ᱠᱟᱹᱞᱤ ᱢᱮᱞᱟ ᱞᱟᱥᱟᱲᱦᱮᱫ ᱛᱮ, ᱠᱟᱹᱞᱤ ᱢᱮᱞᱟ ᱧᱮᱞ᱾ ᱟᱨ ᱚᱸᱰᱮ ᱟᱵᱚᱣᱟᱜ ᱥᱟᱶᱛᱟ ᱨᱮ ᱧᱮᱞ ᱟᱠᱟᱱᱟ, ᱥᱟᱱᱟᱢ ᱠᱷᱚᱡ ᱵᱟᱹᱲᱤᱡ, ᱥᱟᱱᱟᱢ ᱠᱷᱚᱡ ᱵᱟᱹᱲᱤᱡ ᱡᱤᱱᱤᱥ ᱧᱮᱞ ᱟᱠᱟᱱᱟ ᱡᱮ ᱟᱵᱚᱨᱮᱱ ᱱᱤᱨᱟᱹᱞᱟ ᱡᱟᱦᱟᱸᱭ ᱰᱟᱺᱜᱩᱣᱟᱹ ᱠᱩᱲᱤ ᱜᱤᱫᱽᱨᱟᱹ ᱠᱚ ᱪᱟᱞᱟᱜ ᱠᱟᱱᱟ, ᱟᱨ ᱩᱱᱠᱩ ᱠᱩᱲᱤ ᱜᱤᱫᱽᱨᱟᱹ ᱫᱚ ᱪᱮᱫ ᱠᱚ ᱪᱮᱠᱟᱭᱮᱫ ᱠᱟᱱᱟ ᱚᱱᱟ ᱠᱟᱹᱞᱤ ᱢᱮᱞᱟ ᱨᱮ? ᱵᱟᱲᱟᱭᱟᱵᱚᱱ ᱟᱵᱚ ᱥᱟᱶᱛᱟ, ᱵᱟᱲᱟᱭᱟᱵᱚᱱ ᱟᱵᱚ ᱥᱚᱢᱟᱡᱽ ᱥᱩᱥᱟᱹᱨᱤᱭᱟᱹ, ᱵᱟᱲᱟᱭᱟᱵᱚᱱ ᱟᱵᱚ ᱫᱤᱥᱚᱢ ᱨᱮᱱ ᱢᱟᱹᱡᱷᱤ ᱯᱟᱨᱟᱱᱤᱠ, ᱵᱟᱲᱟᱭᱟᱵᱚᱱ ᱟᱵᱚ ᱡᱟᱦᱟᱸ ᱜᱮ ᱵᱩᱫᱽᱜᱟᱹᱨᱤᱭᱟᱹ ᱠᱚ, ᱥᱮ ᱵᱟᱲᱟᱭᱟᱵᱚᱱ ᱟᱵᱚ ᱥᱟᱶᱛᱟ ᱨᱮᱱ ᱡᱟᱦᱟᱸ ᱱᱚᱡᱟᱣᱟᱱ ᱠᱚᱲᱟ ᱠᱚ, ᱯᱟᱥᱮ ᱵᱚᱱ ᱵᱟᱰᱟᱭ ᱨᱮᱦᱚᱸ ᱛᱮᱦᱮᱧ ᱪᱟᱯᱪᱩᱯ ᱨᱮ ᱢᱮᱱᱟᱜ ᱵᱚᱱᱟ, ᱵᱟᱵᱚᱱ ᱥᱚᱫᱚᱨ ᱥᱟᱢᱟᱝ ᱮᱫ ᱠᱟᱱᱟ᱾ ᱚᱠᱟᱴᱟᱜ ᱠᱟᱛᱷᱟ? ᱡᱟᱦᱟᱸ ᱢᱤᱫ ᱴᱤᱠᱟᱹᱜ ᱥᱤᱸᱫᱩᱨ ᱛᱮ ᱡᱟᱦᱟᱸᱭ ᱠᱩᱲᱤ ᱜᱤᱫᱽᱨᱟᱹ ᱢᱤᱫᱴᱮᱱ ᱡᱤᱵᱚᱱᱮ ᱧᱟᱢᱟ, ᱢᱤᱫᱴᱮᱱ ᱡᱩᱨᱤᱯᱟᱹᱨᱤᱭ ᱧᱟᱢᱮᱭᱟ, ᱚᱱᱟ ᱢᱤᱫ ᱴᱤᱠᱟᱹᱜ ᱥᱤᱸᱫᱩᱨ ᱫᱚ ᱛᱤᱦᱤᱧ ᱠᱟᱹᱞᱤ ᱛᱷᱟᱱ ᱪᱟᱞᱟᱣ ᱠᱟᱛᱮ ᱪᱮᱫ ᱠᱚ ᱪᱤᱠᱟᱹᱭᱮᱫ ᱠᱟᱱᱟ? ᱟᱵᱚᱨᱮᱱ ᱱᱤᱨᱟᱹᱞᱟ ᱠᱩᱲᱤ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱪᱟᱞᱟᱣ ᱠᱟᱛᱮ ᱚᱸᱰᱮ ᱠᱚ ᱜᱚᱰ ᱛᱟᱵᱮᱨᱚᱜ ᱠᱟᱱᱟ, ᱜᱚᱰ ᱡᱚᱦᱟᱨᱚᱜ ᱠᱟᱱᱟ ᱠᱚ ᱟᱨ ᱠᱚ ᱡᱚᱦᱟᱨ ᱡᱚᱝᱟᱜ ᱠᱟᱱᱟ ᱚᱸᱰᱮ, ᱵᱚᱞᱮ ᱟᱥᱤᱨᱵᱟᱫᱽ ᱤᱧ ᱧᱟᱢ ᱢᱟ ᱤᱧ ᱫᱚ ᱱᱩᱭ ᱠᱟᱹᱞᱤ ᱵᱚᱸᱜᱟ ᱴᱷᱮᱡ ᱠᱷᱚᱡ᱾ ᱟᱹᱰᱤ ᱜᱟᱹᱦᱤᱨ ᱨᱮᱱᱟᱝ ᱠᱟᱛᱷᱟ ᱠᱟᱱᱟ ᱱᱚᱣᱟ ᱫᱚ, ᱡᱮ ᱡᱟᱦᱟᱸ ᱛᱤᱱᱟᱹᱜ ᱠᱩᱲᱤ ᱜᱤᱫᱽᱨᱟᱹ ᱠᱚ ᱪᱟᱞᱟᱣ ᱟᱠᱟᱱ ᱡᱮ ᱥᱟᱱᱟᱢ ᱠᱚ ᱰᱚᱵᱚᱜ ᱮᱫᱟ, ᱚᱱᱠᱟᱱ ᱠᱟᱛᱷᱟ ᱫᱚ ᱵᱟᱝ ᱠᱟᱱᱟ᱾ ᱠᱩᱪ ᱯᱟᱨᱥᱮᱱᱴ ᱨᱮ ᱢᱮᱱᱟᱜ ᱠᱚᱣᱟ, ᱡᱟᱦᱟᱸ ᱫᱚ ᱧᱮᱞ ᱟᱠᱟᱱᱟ ᱟᱵᱚᱣᱟᱜ ᱥᱟᱶᱛᱟ ᱨᱮ᱾ ᱪᱟᱞᱟᱜ ᱠᱟᱱᱟ ᱠᱚ ᱢᱮᱞᱟ ᱧᱮᱞ ᱟᱨ ᱪᱟᱞᱟᱣ ᱠᱟᱛᱮ ᱥᱚᱡᱷᱮ ᱛᱮ ᱰᱟᱜᱽᱰᱟᱜᱟᱭ ᱛᱤᱸᱜᱩ ᱟᱠᱟᱱᱟ, ᱢᱩᱨᱛᱤ ᱟᱠᱟᱱ ᱠᱟᱹᱞᱤ ᱵᱚᱸᱜᱟ, ᱟᱨ ᱩᱱᱤ ᱫᱚ ᱪᱟᱞᱟᱣ ᱠᱟᱛᱮ, ᱠᱩᱲᱤ ᱜᱤᱫᱽᱨᱟᱹ ᱪᱟᱞᱟᱣ ᱠᱟᱛᱮ ᱚᱸᱰᱮ ᱫᱚ ᱰᱚᱵᱚᱜ ᱜᱚᱫ ᱠᱮᱫᱟᱭ ᱟᱨ ᱰᱚᱵᱚᱜ ᱠᱟᱛᱮ ᱠᱷᱚᱡ ᱮ ᱞᱟᱜᱟᱣ ᱠᱟᱱᱟ ᱱᱚᱝᱠᱟ᱾ ᱤᱱᱟᱹ ᱠᱟᱛᱮ ᱫᱚ ᱥᱤᱸᱫᱩᱨᱟᱱ ᱛᱮ ᱚᱸᱰᱮ ᱫᱚ ᱩᱱᱠᱩ ᱵᱟᱵᱽᱲᱮ ᱫᱩᱲᱩᱵ ᱟᱠᱟᱱᱟ, ᱢᱤᱫᱴᱮᱱ ᱪᱷᱟᱹᱛᱤᱠ ᱨᱮᱱ ᱵᱟᱵᱽᱲᱮ᱾ ᱵᱤᱪᱟᱹᱨᱚᱜ ᱦᱚᱸ ᱞᱟᱹᱠᱛᱤ ᱠᱟᱱᱟ ᱱᱚᱣᱟ᱾ ᱚᱠᱟ ᱞᱮᱠᱟᱱ ᱵᱤᱥᱚᱭ ᱨᱮ ᱟᱵᱚ ᱟᱵᱚᱨᱮᱱ ᱱᱤᱨᱟᱹᱞᱟ ᱠᱩᱲᱤ ᱜᱤᱫᱽᱨᱟᱹ ᱡᱟᱦᱟᱸᱭ ᱫᱚ ᱵᱚᱱ ᱵᱷᱮᱡᱟ ᱜᱤᱰᱤ ᱠᱟᱠᱚ ᱠᱟᱱᱟ ᱟᱨ ᱪᱮᱫ ᱦᱚᱛᱮᱡ ᱛᱮᱠᱚ ᱨᱩᱣᱟᱹᱲ ᱦᱤᱡᱩᱜ ᱠᱟᱱᱟ ᱚᱸᱰᱮ ᱠᱷᱚᱡ? ᱰᱚᱵᱚᱜ ᱜᱚᱫᱚᱜ ᱥᱟᱶᱛᱮ ᱚᱸᱰᱮ 1 ᱴᱟᱠᱟ ᱜᱟᱱ ᱯᱚᱭᱥᱟ, 2 ᱴᱟᱠᱟ ᱜᱟᱱ ᱯᱚᱭᱥᱟ ᱫᱚᱦᱚ ᱠᱟᱜ, ᱫᱚᱦᱚᱭ ᱢᱮ, ᱵᱟᱭ ᱫᱚᱦᱚᱭᱮᱫ ᱠᱟᱱ ᱨᱮᱦᱚᱸ ᱩᱱᱤ ᱵᱟᱵᱽᱲᱮ ᱥᱮ ᱯᱟᱱᱰᱚᱵ ᱠᱚ ᱢᱮᱛᱟ ᱠᱚ ᱠᱟᱱᱟ, ᱱᱩᱠᱩ ᱫᱚ ᱚᱱᱟ ᱵᱟᱹᱴᱤ ᱦᱚᱯᱚᱱ ᱨᱮ ᱥᱤᱸᱫᱩᱨ ᱠᱚ ᱥᱟᱵ ᱠᱟᱜ ᱠᱟᱱᱟ ᱟᱨ ᱡᱟᱦᱟᱸᱭᱴᱟᱜ ᱠᱩᱲᱤ ᱚᱸᱰᱮ ᱰᱚᱵᱚᱜ ᱠᱮᱫ ᱠᱷᱟᱡ ᱫᱚ ᱩᱱᱤ ᱫᱚ ᱚᱱᱟ ᱠᱟᱹᱴᱩᱵ ᱛᱮ ᱥᱤᱸᱫᱩᱨ ᱫᱚ ᱟᱨᱦᱚᱸ ᱚᱱᱟ ᱪᱟᱸᱫᱤ ᱨᱮᱫᱚᱭ ᱴᱤᱠᱟᱹᱜ ᱟᱫᱮᱭᱟ᱾ ᱟᱫᱚ ᱟᱵᱚ ᱢᱟ, ᱟᱵᱚᱣᱟᱜ ᱥᱚᱢᱟᱡᱽ ᱨᱮᱢᱟ ᱱᱚᱝᱠᱟᱱᱟᱜ ᱢᱮᱱᱟᱜᱼᱟ ᱡᱮ ᱢᱤᱫ ᱴᱤᱠᱟᱹᱜ ᱥᱤᱸᱫᱩᱨ ᱡᱟᱦᱟᱸᱭᱴᱟᱜ ᱠᱩᱲᱤ ᱜᱤᱫᱽᱨᱟᱹ ᱢᱚᱞᱚᱝ ᱨᱮ ᱡᱩᱫᱤᱢ ᱥᱟᱯᱲᱟᱣ ᱠᱮᱫᱟᱢ, ᱥᱟᱡᱟᱣ ᱠᱮᱫᱟᱢ, ᱛᱚ ᱩᱱᱤ ᱫᱚ ᱟᱢ, ᱩᱱᱤ ᱠᱩᱲᱤ ᱜᱤᱫᱽᱨᱟᱹ ᱫᱚ ᱟᱢᱤᱡ ᱵᱟᱹᱦᱩ᱾ ᱩᱱᱤ ᱠᱩᱲᱤ ᱜᱤᱫᱽᱨᱟᱹ ᱫᱚ ᱡᱟᱹᱛ ᱯᱟᱹᱨᱤᱥ ᱮ ᱵᱚᱫᱚᱞᱮᱫ ᱠᱟᱱ ᱛᱟᱭᱟ ᱢᱤᱫ ᱴᱤᱠᱟᱹᱜ ᱥᱤᱸᱫᱩᱨ ᱛᱮ᱾ ᱩᱱᱤ ᱠᱩᱲᱤ ᱜᱤᱫᱽᱨᱟᱹᱣᱟᱜ ᱥᱟᱶᱛᱟᱭ ᱵᱚᱫᱚᱞᱮᱫ ᱠᱟᱱ ᱛᱟᱭᱟ, ᱢᱤᱫᱴᱮᱡ ᱜᱷᱟᱨᱚᱸᱡᱽ ᱠᱷᱚᱱ ᱫᱚᱥᱟᱨ ᱜᱷᱟᱨᱚᱸᱡᱽ ᱮ ᱵᱚᱫᱚᱞ ᱪᱟᱞᱟᱜ ᱠᱟᱱᱟ᱾ ᱛᱚ ᱛᱤᱦᱤᱧ ᱡᱩᱫᱤ ᱢᱤᱫ ᱴᱤᱠᱟᱹᱜ ᱥᱤᱸᱫᱩᱨ ᱛᱤᱦᱤᱧ ᱡᱩᱫᱤ ᱩᱱᱤ ᱵᱟᱵᱽᱲᱮ ᱦᱚᱛᱮᱡ ᱛᱮ ᱡᱩᱫᱤ ᱴᱤᱠᱟᱹᱜ ᱡᱚᱝᱟᱱ ᱠᱟᱱ, ᱟᱭᱟᱜ ᱢᱚᱞᱚᱝ ᱡᱩᱫᱤ ᱥᱟᱯᱲᱟᱣᱮᱫ ᱠᱟᱱ ᱛᱟᱭ, ᱛᱚ ᱪᱤᱠᱟ ᱱᱩᱭ ᱠᱩᱲᱤ ᱜᱤᱫᱽᱨᱟᱹ ᱫᱚ ᱱᱤᱨᱟᱹᱞᱟ ᱰᱟᱺᱜᱩᱣᱟᱹ ᱜᱮ ᱛᱟᱦᱮᱱ ᱠᱟᱱᱟ? ᱱᱩᱭ ᱠᱩᱲᱤ ᱜᱤᱫᱽᱨᱟᱹ ᱫᱚ ᱢᱤᱫ ᱴᱤᱠᱟᱹᱜ ᱥᱤᱸᱫᱩᱨ ᱛᱮ ᱪᱮᱫ ᱵᱟᱵᱽᱲᱮ ᱨᱮᱱ ᱵᱟᱹᱦᱩ ᱵᱟᱭ ᱦᱩᱭᱩᱜ ᱠᱟᱱᱟ? ᱡᱮ ᱢᱤᱫ ᱴᱤᱠᱟᱹᱜ ᱥᱤᱸᱫᱩᱨ ᱛᱮ ᱡᱩᱫᱤ ᱟᱢ ᱨᱮᱱ ᱵᱟᱹᱦᱩᱭ ᱦᱩᱭ ᱫᱟᱲᱮᱭᱟᱜᱼᱟ, ᱛᱚ ᱵᱟᱵᱽᱲᱮ ᱨᱮᱱ ᱵᱟᱹᱦᱩ ᱢᱤᱫ ᱴᱤᱠᱟᱹᱜ ᱥᱤᱸᱫᱩᱨ ᱛᱮ ᱪᱮᱫᱟᱜ ᱵᱟᱭ ᱦᱩᱭ ᱫᱟᱲᱮᱭᱟᱜᱼᱟ? ᱛᱤᱦᱤᱧ ᱱᱚᱜᱼᱚ ᱱᱚᱝᱠᱟ ᱟᱵᱚᱣᱟᱜ ᱥᱚᱢᱟᱡᱽ ᱨᱮ ᱪᱟᱞᱟᱣ ᱠᱟᱛᱮ ᱛᱤᱦᱤᱧ ᱠᱟᱹᱞᱤ ᱛᱷᱟᱱ ᱨᱮᱠᱚ ᱴᱤᱠᱟᱹ ᱦᱚᱪᱚᱜ ᱠᱟᱱᱟ, ᱛᱤᱦᱤᱧ ᱫᱮᱵᱤ ᱛᱷᱟᱱ ᱨᱮᱠᱚ ᱴᱤᱠᱟᱹ ᱦᱚᱪᱚᱜ ᱠᱟᱱᱟ, ᱜᱚᱱᱮᱥ ᱛᱷᱟᱱ ᱨᱮᱠᱚ ᱴᱤᱠᱟᱹ ᱦᱚᱪᱚᱜ ᱠᱟᱱᱟ᱾ ᱛᱚ ᱱᱚᱣᱟ ᱫᱚ ᱟᱵᱚᱣᱟᱜ ᱥᱟᱶᱛᱟ ᱥᱚᱢᱟᱡᱽ ᱨᱮᱫᱚ ᱛᱤᱱᱟᱹᱜ ᱫᱩᱠ ᱨᱮᱱᱟᱜ ᱵᱮᱯᱟᱨ ᱠᱟᱱᱟ᱾ ᱡᱚᱵᱠᱤ ᱟᱵᱚᱣᱟᱜ ᱥᱟᱶᱛᱟ ᱥᱚᱢᱟᱡᱽ ᱥᱮᱫᱟᱭ ᱡᱩᱜᱽ ᱠᱷᱚᱱ ᱵᱚᱱ ᱢᱮᱱ ᱟᱹᱜᱩ ᱟᱠᱟᱫᱟ ᱡᱮ ᱢᱤᱫ ᱴᱤᱠᱟᱹᱜ ᱥᱤᱸᱫᱩᱨ ᱛᱮ ᱟᱢᱟᱜ ᱥᱟᱱᱟᱢ ᱡᱤᱱᱤᱥᱮ ᱵᱚᱫᱚᱞ ᱫᱟᱲᱮᱭᱟᱛᱟᱢᱟ᱾ ᱛᱚ ᱢᱤᱫ ᱴᱤᱠᱟᱹᱜ ᱥᱤᱸᱫᱩᱨ ᱫᱚ ᱟᱵᱚᱨᱮᱱ ᱠᱩᱲᱤ ᱜᱤᱫᱽᱨᱟᱹ ᱫᱚ ᱠᱟᱹᱞᱤ ᱛᱷᱟᱱ, ᱫᱮᱵᱤ ᱛᱷᱟᱱ, ᱫᱩᱨᱜᱟᱹ ᱛᱷᱟᱱ ᱫᱚ ᱪᱟᱞᱟᱣ ᱠᱟᱛᱮ ᱫᱚ ᱢᱤᱫ ᱴᱤᱠᱟᱹᱜ ᱥᱤᱸᱫᱩᱨ, ᱡᱟᱦᱟᱸ ᱛᱤᱱᱟᱹᱜ ᱴᱤᱠᱟᱹᱜ ᱥᱤᱸᱫᱩᱨ ᱜᱮ ᱟᱵᱚ ᱨᱮᱱ ᱠᱩᱲᱤ ᱜᱤᱫᱽᱨᱟᱹᱣᱟᱜ ᱢᱚᱞᱚᱝ ᱨᱮᱫᱚ ᱚᱠᱟᱴᱟᱜ ᱥᱤᱸᱫᱩᱨ ᱜᱮ ᱟᱞᱚ ᱞᱟᱜᱟᱜ ᱢᱟ, ᱱᱚᱣᱟ ᱟᱵᱚᱣᱟᱜ ᱥᱟᱶᱛᱟ ᱥᱚᱢᱟᱡᱽ ᱮ ᱞᱟᱹᱭᱮᱫ ᱠᱟᱱᱟ᱾ ᱟᱨ ᱛᱤᱦᱤᱧ ᱜᱚᱴᱟ ᱠᱚ ᱞᱟᱜᱟᱣ ᱠᱚ ᱠᱟᱱ ᱛᱟᱵᱚᱣᱟ᱾ ᱛᱤᱱᱟᱹᱜ ᱫᱩᱠ ᱵᱩᱡᱷᱟᱹᱜᱼᱟ᱾ ᱟᱨ ᱱᱚᱣᱟ ᱥᱟᱶᱛᱟ ᱵᱟᱭ ᱵᱤᱪᱟᱹᱨᱮᱫ ᱠᱟᱱᱟ, ᱢᱟᱹᱡᱷᱤ ᱯᱟᱨᱟᱱᱤᱠ ᱦᱚᱸ ᱵᱟᱠᱚ ᱵᱤᱪᱟᱹᱨᱮᱫ ᱠᱟᱱᱟ, ᱟᱹᱠᱤᱞ ᱜᱮᱭᱟᱱ ᱠᱩᱲᱤ ᱠᱚᱲᱟ ᱦᱚᱸ ᱵᱟᱠᱚ ᱵᱤᱪᱟᱹᱨᱚᱜ ᱠᱟᱱᱟ, ᱚᱠᱚᱭ ᱦᱚᱸ ᱵᱟᱠᱚ ᱵᱤᱪᱟᱹᱨᱚᱜ ᱠᱟᱱᱟ᱾ ᱛᱚ ᱛᱤᱦᱤᱧ ᱟᱵᱚᱣᱟᱜ ᱥᱟᱶᱛᱟ ᱨᱮ ᱡᱟᱦᱟᱸᱭ ᱠᱩᱲᱤ ᱜᱤᱫᱽᱨᱟᱹ ᱜᱮ ᱮᱴᱟᱜ ᱦᱚᱲᱟᱜ ᱛᱤ ᱛᱮ ᱥᱤᱸᱫᱩᱨᱮ ᱧᱟᱢ ᱞᱮᱠᱷᱟᱱ ᱩᱱᱤ ᱫᱚ ᱪᱷᱟᱹᱰᱣᱤ ᱠᱩᱲᱤ ᱢᱮᱱᱛᱮ ᱵᱚᱱ ᱢᱮᱛᱟᱣᱟᱭᱟ᱾ ᱟᱨ ᱱᱚᱣᱟ ᱜᱮᱵᱚᱱ ᱟᱵᱚ ᱡᱟᱦᱟᱸ ᱵᱚᱱ ᱵᱟᱯᱞᱟᱜ ᱦᱤᱞᱳᱜ ᱫᱚ ᱱᱚᱣᱟ ᱜᱟᱞᱢᱟᱨᱟᱣ ᱜᱮᱵᱚᱱ ᱜᱟᱞᱢᱟᱨᱟᱣ ᱞᱟᱦᱟᱜᱼᱟ᱾ ᱠᱩᱲᱤ ᱠᱚᱲᱟ ᱠᱤᱱ ᱧᱟᱯᱟᱢ ᱱᱟᱠᱤᱱ, ᱠᱩᱥᱤ ᱱᱟᱠᱤᱱ, ᱨᱟᱹᱡᱤ ᱱᱟᱠᱤᱱ, ᱤᱱᱟᱹ ᱛᱟᱭᱚᱢ ᱠᱚ ᱜᱟᱞᱢᱟᱨᱟᱜᱼᱟ᱾ ᱛᱤᱨᱮ ᱵᱟᱞᱟᱭᱟ ᱥᱟᱠᱟᱭ ᱠᱚ ᱫᱩᱲᱩᱵ ᱯᱟᱱᱛᱮ ᱞᱮᱱᱠᱷᱟᱡ ᱢᱟᱹᱡᱷᱤ ᱯᱟᱨᱟᱱᱤᱠ ᱦᱚᱛᱮᱡ ᱛᱮᱠᱚ ᱜᱟᱞᱢᱟᱨᱟᱜᱼᱟ ᱡᱮ ᱟᱯᱮ ᱨᱮᱱ ᱠᱩᱲᱤ ᱜᱤᱫᱽᱨᱟᱹ ᱫᱚ ᱵᱩᱪᱤ ᱜᱮᱭᱟᱭ ᱥᱮ ᱥᱩᱭᱞᱤ ᱜᱮᱭᱟ ᱢᱮᱱᱛᱮ᱾ ᱱᱤᱭᱟᱹ ᱠᱟᱛᱷᱟ ᱜᱮᱵᱚᱱ ᱜᱟᱞᱢᱟᱨᱟᱜᱼᱟ᱾ ᱵᱤᱪᱟᱹᱨᱚᱜ ᱫᱚᱨᱠᱟᱨ ᱠᱟᱱᱟ ᱱᱚᱣᱟ ᱫᱚ᱾ ᱟᱫᱚ ᱥᱩᱭᱞᱤ ᱢᱮᱱ ᱞᱮᱠᱷᱟᱡ ᱫᱚ ᱛᱟᱨ ᱢᱟᱱᱮ ᱱᱤᱨᱟᱹᱞᱟ ᱟᱞᱮ ᱫᱚᱭ ᱢᱟᱱᱮ ᱮᱠᱫᱚᱢᱮ ᱟᱫᱣᱟ ᱜᱮᱛᱟᱞᱮᱭᱟ, ᱢᱟᱱᱮ ᱢᱤᱫ ᱴᱤᱠᱟᱹᱜ ᱥᱤᱸᱫᱩᱨ, ᱢᱤᱫ ᱴᱤᱰᱟᱹᱜ ᱥᱤᱸᱫᱩᱨ ᱦᱚᱸ ᱱᱩᱭ ᱠᱩᱲᱤ ᱜᱤᱫᱽᱨᱟᱹ ᱫᱚ ᱵᱟᱭ ᱧᱟᱢ ᱟᱠᱟᱫᱟ, ᱱᱩᱭ ᱫᱚᱭ ᱥᱩᱭᱞᱤ ᱜᱮᱭᱟ᱾ ᱟᱨ ᱵᱩᱪᱟᱹ ᱢᱟᱱᱮ ᱫᱚ ᱦᱩᱭᱩᱜ ᱠᱟᱱᱟ ᱯᱟᱥᱮᱡ ᱪᱚᱭ ᱪᱷᱟᱹᱰᱣᱤ ᱟᱠᱟᱱᱟ ᱢᱤᱫ ᱴᱩᱠᱩᱡ ᱥᱤᱸᱫᱩᱨ ᱛᱮ, ᱚᱱᱟ ᱠᱷᱟᱹᱛᱤᱨ ᱛᱮ ᱱᱩᱭ ᱫᱚᱵᱚᱱ ᱢᱮᱛᱟᱣᱟᱭ ᱠᱟᱱᱟ ᱵᱩᱪᱟᱹ ᱜᱮᱭᱟᱭ ᱢᱮᱱᱛᱮ᱾ ᱛᱚ ᱛᱤᱦᱤᱧ ᱟᱵᱚᱣᱟᱜ ᱡᱟᱦᱟᱸ ᱛᱤᱱᱟᱹᱜ ᱠᱟᱹᱞᱤ ᱛᱷᱟᱱ ᱨᱮ ᱪᱟᱞᱟᱣ ᱠᱟᱛᱮ ᱥᱟᱱᱟᱢ ᱠᱚ ᱥᱤᱸᱫᱩᱨ ᱟᱠᱚ ᱠᱟᱱᱟ ᱠᱚ, ᱴᱤᱰᱟᱹᱜ ᱟᱠᱚ ᱠᱟᱱᱟ, ᱛᱟᱨ ᱢᱟᱱᱮ ᱟᱨᱦᱚᱸ ᱢᱟᱹᱡᱷᱤ ᱯᱟᱨᱟᱱᱤᱠ ᱫᱚ ᱫᱤᱥᱚᱢ ᱨᱮᱫᱚ ᱡᱟᱦᱟᱸ ᱫᱚ ᱩᱱᱤᱭᱟᱜ ᱵᱟᱯᱞᱟ ᱦᱩᱭᱩᱜ ᱛᱟᱭᱟ, ᱮᱱ ᱦᱤᱞᱳᱜ ᱫᱚ ᱪᱮᱫ ᱵᱚᱱ ᱩᱠᱩᱭᱮᱫ ᱠᱟᱱᱟ? ᱪᱮᱫ ᱵᱚᱱ ᱞᱟᱹᱭ ᱟᱠᱚ ᱠᱟᱱᱟ? ᱮᱱ ᱦᱤᱞᱳᱜ ᱫᱚᱵᱚᱱ ᱞᱟᱹᱭ ᱟᱠᱚ ᱠᱟᱱᱟ ᱵᱟᱝᱢᱟᱭ ᱥᱩᱭᱞᱤ ᱜᱮᱛᱟᱞᱮᱭᱟ᱾ ᱦᱮᱸ, ᱭᱟᱱᱤ ᱠᱤ ᱱᱤᱨᱟᱹᱞᱟ ᱰᱟᱺᱜᱩᱣᱟᱹ ᱜᱮᱛᱟᱞᱮᱭᱟᱭ, ᱱᱩᱭ ᱫᱚ ᱚᱠᱚᱭ ᱦᱚᱸ ᱵᱟᱠᱚ ᱥᱤᱸᱫᱩᱨ ᱠᱟᱣᱫᱮᱭᱟ᱾ ᱢᱮᱱᱠᱷᱟᱱ ᱩᱱᱤ ᱠᱩᱲᱤ ᱜᱤᱫᱽᱨᱟᱹ ᱫᱚ ᱟᱨᱦᱚᱸ ᱦᱟᱱᱮ ᱦᱟᱱᱟ ᱠᱟᱹᱞᱤ ᱛᱷᱟᱱ ᱨᱮ ᱥᱤᱸᱫᱩᱨ ᱦᱚᱪᱚ ᱟᱠᱟᱱᱟᱭ᱾ ᱛᱚ ᱚᱱᱟ ᱢᱮᱱᱛᱮ ᱟᱵᱚᱣᱟᱜ ᱥᱟᱶᱛᱟ ᱥᱚᱢᱟᱡᱽ ᱨᱮ ᱱᱚᱣᱟ ᱫᱚ ᱟᱹᱰᱤ ᱢᱟᱨᱟᱝ ᱜᱟᱞᱟᱛ ᱠᱟᱱᱟ᱾ ᱥᱤᱸᱫᱩᱨᱚᱜ ᱵᱟᱝ ᱫᱚᱨᱠᱟᱨ ᱠᱟᱱᱟ, ᱢᱤᱫ ᱴᱤᱠᱟᱹᱜ ᱥᱤᱸᱫᱩᱨ ᱵᱟᱝ ᱦᱟᱛᱟᱣ ᱫᱚᱨᱠᱟᱨ ᱠᱟᱱᱟ᱾ ᱟᱢ ᱫᱚᱢ ᱟᱫᱣᱟ ᱠᱩᱲᱤ ᱜᱤᱫᱽᱨᱟᱹ ᱠᱟᱱᱟ, ᱟᱫᱣᱟ ᱜᱮ ᱛᱟᱦᱮᱱ ᱫᱚᱨᱠᱟᱨ ᱠᱟᱱᱟ᱾ ᱱᱚᱣᱟ ᱫᱚ ᱯᱩᱨᱟᱹ ᱥᱚᱢᱟᱡᱽ ᱮ ᱵᱤᱪᱟᱹᱨᱚᱜ ᱢᱟ᱾ ᱥᱤᱸᱫᱩᱨ ᱨᱮᱱᱟᱜ ᱠᱟᱛᱷᱟ ᱱᱚᱣᱟ ᱫᱚ ᱦᱩᱭᱱᱟ᱾ ᱫᱚᱥᱟᱨ, ᱡᱟᱦᱟᱸ ᱜᱮ ᱥᱟᱶᱛᱟ ᱥᱚᱢᱟᱡᱽ ᱨᱮ ᱱᱚᱜᱼᱚᱭ ᱡᱮ ᱤᱞᱮᱠᱥᱚᱱ ᱠᱚ ᱦᱩᱭᱩᱜ ᱠᱟᱱᱟ, ᱟᱵᱚᱨᱮᱱ ᱠᱩᱲᱤ ᱜᱤᱫᱽᱨᱟᱹ ᱦᱚᱸ ᱡᱟᱦᱟᱸᱭ ᱱᱮᱛᱟᱭ ᱡᱤᱛᱟᱹᱣ ᱞᱮᱱ ᱠᱷᱟᱡ ᱫᱚ, ᱩᱱ ᱥᱚᱢᱚᱭ ᱫᱚᱠᱚ ᱫᱚᱱ ᱫᱚᱱ ᱛᱮᱠᱚ ᱰᱟᱱᱥᱚᱜ ᱠᱟᱱᱟ, ᱢᱟᱱᱮ ᱠᱚ ᱰᱟᱱᱥᱮᱫ ᱠᱟᱱᱟ, ᱮᱱᱮᱡᱚᱜ ᱠᱟᱱᱟ ᱠᱚ᱾ ᱛᱚ ᱚᱸᱰᱮ ᱫᱚ ᱪᱮᱫ ᱠᱚ ᱪᱮᱠᱟᱣ ᱟᱠᱚ ᱠᱟᱱᱟ? ᱟᱹᱵᱤᱨ ᱠᱚ ᱯᱟᱥᱱᱟᱣ ᱡᱚᱝᱟᱱ ᱠᱟᱱᱟ ᱜᱚᱴᱟ ᱵᱚᱦᱚᱜ ᱨᱮ᱾ ᱥᱟᱶᱛᱟ ᱥᱚᱢᱟᱡᱽ ᱫᱚᱭ ᱢᱮᱱ ᱠᱟᱫᱟ, ᱫᱷᱩᱲᱤ ᱥᱤᱸᱫᱩᱨ ᱛᱮᱠᱚ ᱥᱤᱸᱫᱩᱨ ᱞᱮᱱᱟ ᱟᱵᱚᱨᱮᱱ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱠᱚ᱾ ᱫᱷᱩᱲᱤ ᱥᱤᱸᱫᱩᱨ ᱦᱚᱸ ᱟᱢ ᱞᱟᱹᱜᱤᱫ ᱫᱚ ᱢᱤᱫᱴᱮᱡ ᱵᱟᱹᱦᱩᱭ ᱵᱮᱱᱟᱣ ᱫᱟᱲᱮᱭᱟᱜᱼᱟ᱾ ᱠᱩᱲᱤ ᱜᱤᱫᱽᱨᱟᱹ ᱞᱟᱹᱜᱤᱫ ᱦᱚᱸ ᱫᱷᱩᱲᱤ ᱥᱤᱸᱫᱩᱨ ᱡᱩᱫᱤ ᱡᱟᱦᱟᱸᱭ ᱮᱴᱟᱜ ᱠᱚᱲᱟ ᱡᱩᱫᱤ ᱟᱢ ᱵᱚᱦᱚᱜ ᱨᱮᱭ ᱜᱟᱥᱟᱣᱟᱢ ᱠᱟᱱ, ᱛᱚ ᱚᱱᱟ ᱦᱚᱸ ᱢᱤᱫᱴᱮᱱ ᱥᱤᱸᱫᱩᱨ ᱞᱮᱠᱟ ᱨᱩᱯ ᱛᱮᱵᱚᱱ ᱧᱮᱞᱟ᱾ ᱛᱚ ᱛᱤᱦᱤᱧ ᱡᱩᱫᱤ ᱟᱹᱵᱤᱨ ᱨᱚᱝ ᱟᱨᱟᱜ ᱜᱮᱭᱟ ᱥᱤᱸᱫᱩᱨ ᱞᱮᱠᱟ, ᱟᱹᱵᱤᱨ ᱨᱚᱝ ᱦᱟᱹᱨᱭᱟᱹᱲ ᱜᱮᱭᱟ, ᱛᱚ ᱛᱤᱦᱤᱧ ᱡᱟᱦᱟᱸᱭᱴᱟᱜ ᱠᱚᱲᱟ ᱡᱩᱫᱤ ᱡᱟᱦᱟᱸᱭᱴᱟᱜ ᱠᱩᱲᱤ ᱜᱤᱫᱽᱨᱟᱹᱭ ᱫᱚᱱᱮᱫ ᱠᱟᱱᱟ, ᱮᱱᱮᱡᱚᱜ ᱠᱟᱱᱟᱭ, ᱰᱟᱱᱥᱮᱫ ᱠᱟᱱᱟ, ᱩᱱᱤᱭᱟᱜ ᱵᱚᱦᱚᱜ ᱨᱮ ᱡᱩᱫᱤ ᱩᱱᱤ ᱠᱚᱴᱟᱣᱟᱭ ᱠᱟᱱ, ᱱᱚᱝᱠᱟ ᱠᱟᱛᱮ ᱜᱟᱥᱟᱣᱟᱭ ᱠᱟᱱ, ᱛᱚ ᱪᱮᱫ ᱱᱚᱣᱟ ᱫᱚ ᱫᱷᱩᱲᱤ ᱥᱤᱸᱫᱩᱨ ᱫᱚ ᱵᱟᱝ ᱠᱟᱱᱟ? ᱡᱮ ᱫᱷᱩᱲᱤ ᱡᱩᱫᱤ ᱥᱤᱸᱫᱩᱨ ᱟᱵᱚᱨᱮᱱ ᱥᱮᱫᱟᱭ ᱦᱟᱯᱲᱟᱢ ᱠᱚ ᱢᱮᱱ ᱟᱹᱜᱩ ᱟᱠᱟᱫᱟ, ᱫᱷᱩᱲᱤ ᱦᱚᱸ ᱟᱵᱚᱣᱟᱜ ᱥᱤᱸᱫᱩᱨ ᱠᱟᱱᱟ, ᱛᱚ ᱟᱹᱵᱤᱨ ᱨᱚᱝ ᱦᱚᱸ ᱟᱵᱚᱨᱮᱱ ᱠᱩᱲᱤ ᱜᱤᱫᱽᱨᱟᱹ ᱞᱟᱹᱜᱤᱫ ᱫᱚ ᱜᱟᱞᱟᱛ ᱜᱮᱭᱟ᱾ ᱱᱚᱣᱟ ᱦᱚᱸ ᱵᱚᱦᱚᱜ ᱠᱚᱨᱮ ᱫᱚ ᱞᱟᱜᱟᱣ ᱠᱚᱫᱚ ᱵᱟᱝ ᱫᱚᱨᱠᱟᱨ ᱠᱟᱱᱟ᱾ ᱥᱟᱶᱛᱟ ᱥᱚᱢᱟᱡᱽ ᱨᱮᱱᱟᱜ ᱵᱤᱪᱟᱹᱨ ᱫᱚ ᱱᱚᱣᱟᱭ ᱵᱤᱪᱟᱹᱨᱮᱫ ᱠᱟᱱᱟ᱾ ᱟᱨ ᱡᱩᱫᱤ ᱵᱚᱱ ᱞᱟᱜᱟᱣ ᱤᱫᱤᱭᱟᱠᱚ, ᱛᱚ ᱛᱤᱦᱤᱧ ᱚᱠᱚᱭᱴᱟᱜ ᱦᱚᱸ ᱥᱩᱭᱞᱤ ᱢᱮᱱᱛᱮ ᱫᱚ ᱱᱚᱣᱟ ᱫᱤᱥᱚᱢ ᱨᱮᱫᱚ ᱟᱞᱚᱵᱚᱱ ᱜᱟᱞᱢᱟᱨᱟᱣ ᱢᱟ, ᱡᱟᱦᱟᱸ ᱫᱚ ᱩᱱᱤ ᱠᱩᱲᱤ ᱜᱤᱫᱽᱨᱟᱹ ᱵᱟᱯᱞᱟ ᱦᱩᱭᱩᱜ ᱛᱟᱭᱟ ᱮᱱ ᱦᱤᱞᱳᱜ ᱫᱚ᱾ ᱛᱮᱥᱟᱨᱟᱜ ᱠᱟᱛᱷᱟ, ᱡᱟᱦᱟᱸ ᱫᱚ ᱱᱩᱠᱩ ᱠᱟᱹᱞᱤ ᱠᱚ ᱵᱟᱥᱟᱱ ᱠᱚᱣᱟ, ᱫᱮᱵᱤ ᱠᱚ ᱵᱟᱥᱟᱱ ᱠᱚᱣᱟ, ᱟᱨ ᱵᱟᱝᱠᱷᱟᱱ ᱥᱟᱱᱟᱢ ᱠᱷᱚᱱ ᱰᱷᱮᱨ ᱫᱚ ᱥᱟᱨᱟᱥᱚᱛᱤ᱾ ᱡᱚᱵᱠᱤ ᱟᱵᱚ ᱢᱟ ᱵᱟᱝ ᱠᱟᱱᱟ ᱥᱟᱨᱟᱥᱚᱛᱤ ᱵᱚᱸᱜᱟ ᱵᱩᱨᱩ ᱢᱟ, ᱥᱟᱨᱟᱥᱚᱛᱤ ᱯᱩᱡᱟᱹ ᱢᱟ᱾ ᱥᱟᱨᱟᱥᱚᱛᱤ ᱯᱩᱡᱟᱹ ᱨᱮ ᱱᱚᱝᱠᱟ ᱧᱮᱞ ᱟᱠᱟᱱᱟ ᱡᱮ ᱛᱤᱦᱤᱧ ᱠᱚᱲᱟ ᱜᱤᱫᱽᱨᱟᱹ ᱛᱤᱱᱟᱹᱜ ᱵᱟᱠᱚ ᱫᱚᱱᱟ, ᱜᱚᱡ ᱢᱮᱨᱚᱢ ᱠᱷᱚᱱ ᱰᱷᱮᱨ ᱫᱚ ᱟᱨᱦᱚᱸ ᱠᱩᱲᱤ ᱜᱤᱫᱽᱨᱟᱹ ᱠᱚ ᱫᱚᱱᱮᱫ ᱠᱟᱱᱟ ᱵᱟᱥᱟᱱ ᱦᱤᱞᱳᱜ, ᱵᱤᱥᱚᱨᱡᱚᱱ ᱡᱟᱦᱟᱸ ᱵᱚᱱ ᱢᱮᱛᱟᱣᱟᱜ ᱠᱟᱱ᱾ ᱟᱨ ᱚᱱᱟ ᱵᱟᱥᱟᱱ ᱦᱤᱞᱳᱜ ᱠᱩᱲᱤ ᱜᱤᱫᱽᱨᱟᱹ ᱱᱩᱱᱟᱹᱜ ᱥᱤᱸᱫᱩᱨ ᱞᱮᱠᱟ ᱠᱚ ᱟᱹᱵᱤᱨ ᱠᱚ ᱞᱟᱜᱟᱣ ᱟᱠᱚ ᱠᱟᱱᱟ, ᱵᱚᱦᱚᱜ ᱨᱮᱠᱚ ᱜᱟᱥᱟᱣ ᱟᱠᱚ ᱠᱟᱱᱟ ᱟᱯᱱᱟᱨ ᱨᱮᱱ ᱵᱟᱹᱦᱩ ᱞᱮᱠᱟ᱾ ᱱᱚᱣᱟ ᱫᱚ ᱥᱟᱶᱛᱟ ᱥᱚᱢᱟᱡᱽ ᱨᱮ ᱱᱤᱦᱟᱹᱛ ᱮᱠᱟᱞ ᱮᱠᱟᱞ ᱢᱟᱱᱟ ᱜᱮᱭᱟ᱾ ᱱᱚᱝᱠᱟ ᱦᱚᱛᱮᱡ ᱛᱮ ᱡᱩᱫᱤ ᱟᱵᱚ ᱛᱤᱦᱤᱧ ᱦᱤᱱᱫᱩ ᱥᱚᱢᱟᱡᱽ ᱞᱮᱠᱟ, ᱦᱤᱱᱫᱩ ᱥᱚᱢᱟᱡᱽ ᱨᱮᱫᱚ ᱪᱷᱩᱛ ᱪᱷᱟᱹᱴᱭᱟᱹᱨ ᱜᱚᱡ ᱜᱩᱨ ᱵᱷᱟᱸᱰᱟᱱ ᱚᱠᱟᱴᱟᱜ ᱜᱮ ᱵᱟᱹᱱᱩᱜ ᱛᱟᱠᱚᱣᱟ᱾ ᱟᱨ ᱦᱤᱱᱫᱩ ᱥᱚᱢᱟᱡᱽ ᱞᱮᱠᱟ ᱛᱮᱫᱚ, ᱮᱴᱟᱜ ᱥᱚᱢᱟᱡᱽ ᱞᱮᱠᱟ ᱫᱚ ᱟᱹᱵᱤᱨ ᱠᱚ ᱜᱟᱥᱟᱣ ᱫᱟᱲᱮᱭᱟᱠᱚᱣᱟ, ᱱᱚᱣᱟ ᱫᱚ ᱩᱱᱠᱩᱣᱟᱜ ᱥᱚᱢᱟᱡᱽ ᱨᱮᱫᱚ ᱵᱟᱹᱱᱩᱜ ᱛᱟᱠᱚᱣᱟ᱾ ᱢᱮᱱᱠᱷᱟᱱ ᱟᱵᱚ ᱫᱚ ᱥᱟᱶᱛᱟ ᱠᱟᱱᱟ ᱵᱚᱱ, ᱥᱮᱫᱟᱭ ᱫᱤᱱ ᱠᱷᱚᱱ, ᱮᱱᱟᱱ ᱫᱤᱱ ᱠᱷᱚᱱ ᱟᱵᱚᱣᱟᱜ ᱥᱟᱱᱟᱢ ᱞᱮᱠᱟᱱᱟᱜ ᱱᱤᱭᱚᱢ ᱠᱟᱹᱱᱩᱱ ᱠᱚ ᱛᱚᱞ ᱟᱹᱜᱩ ᱟᱠᱟᱫᱟ᱾ ᱢᱤᱫ ᱴᱤᱠᱟᱹᱜ ᱥᱤᱸᱫᱩᱨ ᱨᱮ ᱩᱱᱤ ᱵᱟᱹᱦᱩᱭ ᱵᱮᱱᱟᱜᱼᱟ ᱥᱮ ᱵᱟᱨ ᱴᱤᱠᱟᱹᱜ ᱨᱮᱭ ᱵᱮᱱᱟᱜᱼᱟ ᱥᱮ ᱫᱷᱩᱲᱤ ᱥᱤᱸᱫᱩᱨ ᱨᱮᱭ ᱵᱮᱱᱟᱜᱼᱟ, ᱱᱚᱣᱟ ᱫᱚ ᱟᱵᱚᱣᱟᱜ ᱥᱟᱶᱛᱟ ᱨᱮ ᱥᱚᱢᱟᱡᱽ ᱛᱚᱞ ᱦᱮᱡ ᱟᱠᱟᱱᱟ᱾ ᱚᱱᱟ ᱠᱷᱟᱹᱛᱤᱨ ᱛᱮ ᱠᱩᱲᱤ ᱜᱤᱫᱽᱨᱟᱹ ᱫᱚ ᱟᱵᱚ ᱫᱚ ᱪᱟᱦᱮ ᱛᱤᱦᱤᱧ ᱥᱚᱨᱚᱥᱚᱛᱤ ᱯᱩᱡᱟᱹ ᱨᱮ ᱠᱟᱱ, ᱪᱟᱦᱮ ᱛᱤᱦᱤᱧ ᱠᱟᱹᱞᱤ ᱯᱩᱡᱟᱹ ᱨᱮ ᱠᱟᱱ, ᱪᱟᱦᱮ ᱫᱮᱵᱤ ᱯᱩᱡᱟᱹ ᱨᱮ ᱠᱟᱱ, ᱚᱠᱟᱴᱟᱜ ᱯᱩᱡᱟᱹ ᱨᱮᱜᱮ ᱛᱤᱦᱤᱧ ᱫᱚ ᱟᱵᱚ ᱫᱚ ᱟᱹᱵᱤᱨ ᱫᱚ ᱵᱟᱝ ᱵᱚᱱ ᱞᱟᱜᱟᱣ ᱠᱚᱢᱟ᱾ ᱩᱱᱠᱩ ᱵᱚᱸᱜᱟ ᱵᱩᱨᱩ ᱫᱚ ᱟᱵᱚᱨᱮᱱ ᱫᱚᱠᱚ ᱵᱟᱝ ᱠᱟᱱᱟ᱾ ᱱᱚᱰᱮ ᱜᱚᱰ ᱡᱚᱦᱟᱨᱚᱜ ᱦᱚᱸ ᱮᱠᱟᱞ ᱮᱠᱟᱞ ᱢᱟᱱᱟ ᱜᱮᱭᱟ᱾ ᱟᱢ ᱜᱚᱰ ᱡᱚᱦᱟᱨᱚᱜ ᱥᱟᱱᱟᱭᱮᱫ ᱢᱮᱭᱟ, ᱟᱢᱟᱜ ᱢᱟᱹᱡᱷᱤ ᱛᱷᱟᱱ ᱴᱚᱞᱟ ᱨᱮ ᱢᱮᱱᱟᱜᱼᱟ, ᱡᱟᱦᱟᱸ ᱛᱮᱜᱮᱢ ᱪᱟᱞᱟᱜ ᱠᱟᱱ ᱠᱷᱟᱱ ᱢᱟᱹᱡᱷᱤ ᱛᱷᱟᱱ ᱨᱮ ᱡᱚᱦᱟᱨ ᱦᱚᱴᱚᱣᱟᱜ ᱢᱮ, ᱡᱚᱦᱟᱨ ᱢᱟᱹᱡᱷᱤ ᱛᱷᱟᱱ, ᱢᱟᱹᱡᱷᱤ ᱜᱚ, ᱢᱟᱹᱡᱷᱤ ᱵᱟᱵᱟ ᱢᱮᱱᱛᱮ, ᱥᱮ ᱡᱟᱦᱟᱸ ᱥᱮᱫ ᱨᱮ ᱡᱟᱦᱮᱨ ᱡᱩᱫᱤᱢ ᱧᱮᱞ ᱧᱟᱢᱮᱫ ᱠᱟᱱ ᱠᱷᱟᱡ ᱫᱚ ᱥᱟᱺᱜᱤᱧ, ᱚᱱᱟ ᱦᱚᱸ ᱡᱚᱦᱟᱨ ᱦᱚᱴᱚᱣᱟᱜ ᱢᱮ, ᱡᱮ ᱡᱚᱦᱟᱨ ᱜᱚᱸᱥᱟᱭ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱡᱟᱦᱟᱸ ᱛᱮᱜᱤᱧ ᱪᱟᱞᱟᱜ ᱠᱟᱱᱟ, ᱥᱟᱨ ᱠᱚᱜ ᱛᱤᱧ, ᱥᱟᱹᱜᱩᱱ ᱠᱚᱜ ᱛᱤᱧ ᱢᱟ ᱠᱟᱹᱢᱤ ᱠᱚ᱾ ᱱᱚᱣᱟ ᱢᱮᱱᱛᱮ ᱥᱟᱱᱟᱢ ᱡᱤᱱᱤᱥ ᱜᱮ ᱟᱢ ᱥᱟᱨᱚᱜ ᱛᱟᱢᱟ, ᱥᱟᱹᱜᱩᱱᱚᱜ ᱛᱟᱢᱟ᱾ ᱟᱨ ᱮᱴᱟᱜ ᱵᱚᱸᱜᱟ ᱴᱷᱮᱱ ᱪᱟᱞᱟᱜ ᱠᱷᱟᱡ ᱫᱚ ᱟᱢ ᱵᱟᱹᱦᱩ ᱦᱚᱸ ᱛᱤᱦᱤᱧ ᱩᱱᱤ ᱵᱟᱵᱲᱮ ᱵᱟᱹᱦᱩᱭ ᱛᱟᱢᱟ᱾ ᱥᱟᱯ ᱥᱩᱛᱨᱟᱹ ᱠᱟᱛᱷᱟ ᱛᱮ ᱤᱧ ᱫᱚ ᱱᱚᱣᱟ ᱠᱟᱛᱷᱟ ᱫᱚᱧ ᱢᱮᱱᱮᱫ ᱠᱟᱱᱟ᱾ ᱟᱵᱮᱱ ᱦᱚᱸ ᱪᱟᱞᱟᱜ ᱵᱮᱱ ᱥᱮ ᱦᱟᱲᱟᱢ ᱵᱩᱲᱦᱤ, ᱟᱢ ᱚᱸᱰᱮᱢ ᱛᱤᱸᱜᱩ ᱠᱚᱜ ᱢᱮ, ᱟᱢ ᱵᱟᱹᱦᱩ ᱪᱟᱞᱟᱣ ᱠᱟᱛᱮ ᱢᱮᱛᱟᱭ ᱢᱮ, "ᱫᱩ ᱚᱱᱟ ᱠᱟᱹᱞᱤ ᱛᱷᱟᱱ ᱨᱮ ᱰᱚᱵᱚᱜ ᱦᱚᱴᱚ ᱠᱟᱜ ᱢᱮ᱾" ᱠᱟᱹᱞᱤ ᱛᱷᱟᱱ ᱨᱮ ᱰᱚᱵᱚᱜ ᱜᱚᱫᱚᱜ ᱥᱟᱶᱛᱮ ᱟᱢ ᱵᱟᱹᱦᱩ ᱟᱨ ᱢᱤᱫ ᱫᱚᱢᱮ ᱥᱤᱸᱫᱩᱨ ᱠᱟᱣᱫᱮᱭᱟ, ᱵᱟᱵᱲᱮ ᱟᱨ ᱢᱤᱫ ᱫᱚᱢᱮ ᱥᱤᱸᱫᱩᱨᱟᱭ ᱛᱟᱢᱟ, ᱭᱟᱱᱤ ᱠᱤ ᱟᱢ ᱵᱟᱹᱦᱩ ᱦᱚᱸ ᱟᱨ ᱢᱤᱫ ᱫᱚᱢᱮ ᱵᱟᱹᱦᱩᱭᱮᱭᱟ, ᱩᱱᱤ ᱟᱨᱮ ᱦᱟᱛᱟᱣ ᱛᱟᱢᱟ ᱩᱱᱤ᱾ ᱱᱚᱣᱟ ᱫᱚ ᱥᱟᱶᱛᱟ ᱥᱚᱢᱟᱡᱽ ᱨᱮ ᱜᱟᱞᱟᱛ ᱠᱟᱱᱟ᱾ ᱟᱨ ᱥᱟᱱᱟᱢ ᱵᱟᱵᱟ ᱦᱚᱲ ᱵᱚᱱ ᱵᱤᱪᱟᱹᱨᱚᱜ ᱢᱟ, ᱥᱟᱱᱟᱢ ᱜᱚᱜᱚ ᱦᱚᱲ ᱠᱚ ᱵᱤᱪᱟᱹᱨᱚᱜ ᱢᱟ, ᱥᱟᱱᱟᱢ ᱠᱩᱲᱤ ᱜᱤᱫᱽᱨᱟᱹ ᱠᱚ ᱵᱤᱪᱟᱹᱨᱚᱜ ᱢᱟ, ᱡᱮ ᱱᱚᱣᱟ ᱴᱤᱠᱟᱹᱜ ᱥᱤᱸᱫᱩᱨ ᱛᱮᱜᱮ ᱡᱩᱨᱤ ᱵᱚᱱ ᱧᱟᱢᱮᱫ ᱠᱚᱣᱟ, ᱯᱟᱹᱨᱤ ᱵᱚᱱ ᱧᱟᱢᱮᱫ ᱠᱚᱣᱟ᱾ ᱱᱚᱣᱟ ᱫᱚ ᱤᱧ ᱫᱚ ᱮᱴᱟᱜ ᱦᱚᱲᱟᱜ ᱛᱤ ᱛᱮᱫᱚ, ᱪᱟᱦᱮ ᱟᱹᱵᱤᱨ ᱠᱟᱱ, ᱪᱟᱦᱮ ᱫᱷᱩᱲᱤ ᱥᱤᱸᱫᱩᱨ ᱠᱟᱱ, ᱪᱟᱦᱮ ᱥᱤᱸᱫᱩᱨ ᱠᱟᱱ, ᱡᱟᱦᱟᱸ ᱛᱷᱟᱱ ᱨᱮᱱᱟᱜ ᱜᱮ ᱰᱟᱺᱜᱩᱣᱟᱹ ᱠᱩᱲᱤ ᱜᱤᱫᱽᱨᱟᱹ ᱪᱟᱦᱮ ᱵᱟᱹᱦᱩ ᱠᱩᱲᱤ ᱫᱚ ᱤᱧ ᱫᱚ ᱮᱴᱟᱜ ᱦᱚᱲᱟᱜ ᱛᱤ ᱛᱮᱫᱚ ᱤᱧ ᱫᱚ ᱛᱤᱥ ᱦᱚᱸ ᱵᱟᱹᱧ ᱦᱟᱛᱟᱣᱟ ᱱᱚᱣᱟ ᱥᱤᱸᱫᱩᱨ ᱫᱚ᱾ ᱚᱱᱟ ᱢᱮᱱᱛᱮ ᱛᱮᱦᱮᱧ ᱢᱤᱫ ᱴᱤᱠᱟᱹᱜ ᱥᱤᱸᱫᱩᱨ ᱛᱮ ᱵᱟᱹᱦᱩ, ᱢᱤᱫ ᱴᱤᱠᱟᱹᱜ ᱥᱤᱸᱫᱩᱨ ᱛᱮ ᱡᱟᱢᱟᱭ, ᱢᱤᱫ ᱴᱤᱠᱟᱹᱜ ᱥᱤᱸᱫᱩᱨ ᱛᱮ ᱮᱴᱟᱜ ᱜᱷᱟᱨᱚᱸᱡᱽ, ᱢᱤᱫ ᱴᱤᱠᱟᱹᱜ ᱥᱤᱸᱫᱩᱨ ᱛᱮ ᱥᱟᱶᱛᱟ ᱥᱚᱢᱟᱡᱽ ᱧᱟᱢᱚᱜ ᱠᱟᱱᱟ᱾ ᱚᱱᱟ ᱢᱮᱱᱛᱮ ᱢᱤᱫ ᱴᱤᱠᱟᱹᱜ ᱥᱤᱸᱫᱩᱨ ᱫᱷᱮᱭᱟᱱ ᱛᱮ ᱛᱮᱦᱮᱧ ᱥᱟᱱᱟᱢ ᱥᱟᱶᱛᱟ ᱨᱮᱱ ᱦᱚᱲ ᱵᱚᱱ ᱵᱤᱪᱟᱹᱨᱚᱜ ᱢᱟ, ᱱᱚᱡᱚᱣᱟᱱ ᱵᱚᱱ ᱵᱤᱪᱟᱹᱨᱚᱜ ᱢᱟ, ᱠᱩᱲᱤ ᱜᱤᱫᱽᱨᱟᱹ ᱠᱚ ᱵᱤᱪᱟᱹᱨᱚᱜ ᱢᱟ, ᱵᱟᱹᱦᱩ ᱠᱩᱲᱤ ᱠᱚ ᱵᱤᱪᱟᱹᱨᱚᱜ ᱢᱟ᱾ ᱟᱨ ᱱᱚᱣᱟ ᱵᱤᱪᱟᱹᱨ ᱠᱟᱛᱮ ᱛᱮᱦᱮᱧ ᱢᱤᱫ ᱴᱤᱠᱟᱹᱜ ᱥᱤᱸᱫᱩᱨ ᱞᱟᱹᱜᱤᱫ ᱮᱴᱟᱜ ᱦᱚᱲ ᱴᱷᱮᱱ ᱟᱞᱚ ᱠᱚ ᱥᱤᱸᱫᱩᱨ ᱦᱚᱪᱚᱜ ᱢᱟ᱾ ᱟᱢ ᱢᱤᱫ ᱴᱤᱠᱟᱹᱜ ᱥᱤᱸᱫᱩᱨ ᱫᱚ ᱠᱚᱭᱚᱜ ᱦᱚᱨ ᱠᱟᱭ ᱢᱮ ᱡᱮ ᱥᱤᱨᱤᱯ ᱟᱨ ᱥᱤᱨᱤᱯ ᱤᱧᱟᱹᱜ ᱦᱩ ᱨᱟᱥᱤ ᱨᱮᱱᱟᱝ ᱢᱚᱞᱚᱝ ᱫᱚ ᱤᱧ ᱫᱚ ᱤᱧ ᱡᱟᱢᱟᱭ ᱜᱮ, ᱤᱧ ᱫᱚ ᱱᱚᱣᱟ ᱴᱤᱠᱟᱹᱜ ᱥᱤᱸᱫᱩᱨ ᱫᱚ ᱤᱧ ᱫᱚᱭ ᱥᱟᱡᱟᱣᱤᱧᱟ, ᱤᱱᱟᱹ ᱪᱷᱟᱰᱟ ᱫᱚ ᱤᱧ ᱫᱚ ᱮᱴᱟᱜ ᱦᱚᱲ ᱴᱷᱮᱱ ᱫᱚ ᱵᱟᱹᱧ ᱥᱤᱸᱫᱩᱨ ᱦᱚᱪᱚᱜᱼᱟ᱾ ᱱᱤᱭᱟᱹ ᱠᱚ ᱴᱚᱯᱤᱠᱥ ᱜᱮ ᱛᱮᱦᱮᱧᱟᱜ ᱫᱚ ᱱᱚᱣᱟ ᱢᱤᱫ ᱴᱤᱠᱟᱹᱜ ᱥᱤᱸᱫᱩᱨ ᱨᱮᱱᱟᱜ ᱜᱚᱱᱚᱝ ᱟᱨ ᱫᱟᱢ ᱛᱤᱱᱟᱹᱜ ᱛᱟᱦᱮᱸ ᱠᱟᱱᱟ᱾ ᱢᱤᱫ ᱴᱤᱠᱟᱹᱜ ᱥᱤᱸᱫᱩᱨ ᱛᱮ ᱟᱢ ᱵᱟᱹᱦᱩᱢ ᱧᱟᱢᱮᱭᱟ, ᱢᱤᱫ ᱴᱤᱠᱟᱹᱜ ᱥᱤᱸᱫᱩᱨ ᱛᱮ ᱟᱢ ᱡᱟᱢᱟᱭᱮᱢ ᱧᱟᱢᱮᱭᱟ, ᱱᱚᱣᱟ ᱡᱤᱵᱚᱱ ᱞᱟᱹᱜᱤᱫ, ᱱᱚᱣᱟ ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱦᱟᱹᱵᱤᱡ᱾ ᱟᱫᱚ ᱚᱱᱟ ᱢᱮᱱᱛᱮ ᱢᱟ ᱫᱷᱮᱭᱟᱱ ᱨᱮᱵᱚᱱ ᱛᱟᱦᱮᱱ ᱢᱟ᱾ ᱟᱨ ᱱᱤᱭᱟᱹ ᱠᱚ ᱴᱚᱯᱤᱠᱥ ᱤᱧ ᱫᱚᱦᱚ ᱠᱮᱫᱟ ᱛᱮᱦᱮᱧ ᱱᱚᱣᱟ ᱥᱤᱸᱫᱩᱨ ᱨᱮᱱᱟᱜ ᱵᱟᱠᱷᱨᱟ ᱛᱮ᱾ ᱟᱨ ᱛᱮᱦᱮᱧᱟᱜ ᱱᱚᱣᱟ ᱡᱟᱦᱟᱸ ᱴᱚᱯᱤᱠᱥ ᱛᱟᱦᱮᱸ ᱠᱟᱱᱟ, ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾